ᱱᱚᱜᱼᱚ ᱱᱚᱝᱠᱟ ᱯᱚᱛᱟᱣ ᱪᱟᱹᱞᱩ ᱠᱟᱱᱟ, ᱡᱟᱦᱟᱸ ᱞᱮ ᱡᱮᱨᱮᱲ ᱞᱮᱫ ᱛᱟᱦᱮᱱ ᱚᱱᱟ ᱵᱷᱤᱛ, ᱚᱱᱟ ᱞᱚᱢᱵᱟ ᱪᱚᱣᱲᱟ ᱵᱷᱤᱛ ᱱᱟᱜ ᱛᱟᱞᱮ᱾ ᱱᱚᱜᱼᱚ ᱱᱚᱝᱠᱟ ᱞᱮ ᱯᱚᱛᱟᱣ ᱟᱠᱟᱜᱼᱟ᱾ ᱟᱨ ᱢᱤᱥᱛᱨᱤ ᱛᱟᱞᱮ ᱱᱚᱜᱼᱚ ᱱᱚᱝᱠᱟᱭ ᱪᱟᱹᱞᱩ ᱟᱠᱟᱜᱼᱟ ᱢᱟᱪᱮ᱾ ᱦᱳᱭ᱾ ᱯᱟᱹᱲᱞᱟᱹ ᱠᱟᱜ ᱠᱟᱱᱟᱭ᱾ ᱚᱱᱟ ᱮᱦᱚᱵ ᱜᱚᱫ ᱟᱠᱟᱫ ᱯᱟᱹᱲᱞᱟᱹ ᱠᱚᱫᱚ, ᱟᱨ ᱯᱩᱸᱰᱟᱜ, ᱥᱟᱥᱟᱝᱟᱜ ᱟᱨ ᱦᱮᱸᱫᱮᱭᱟᱜ ᱟᱨ ᱞᱟᱛᱟᱨ ᱛᱮ ᱟᱨᱟᱜᱟᱜ ᱯᱟᱹᱲᱞᱟᱹ ᱠᱟᱛᱮ ᱯᱚᱛᱟᱣᱮᱫ ᱛᱟᱞᱮᱭᱟᱭ᱾ ᱟᱨ ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧ ᱫᱚ ᱱᱚᱜᱼᱚ ᱱᱚᱝᱠᱟ ᱯᱚᱛᱟᱣ ᱠᱚ ᱦᱩᱭᱩᱜ ᱠᱟᱱᱟ, ᱡᱮᱨᱮᱲ ᱯᱚᱛᱟᱣ ᱱᱟᱦᱟᱜ ᱵᱚ ᱠᱚᱨᱟᱣᱮᱫᱼᱟ, ᱟᱫᱷᱟ ᱥᱩᱫᱷᱟᱹ ᱱᱟᱦᱟᱜ ᱮᱦᱚᱵ ᱦᱩᱭ ᱟᱠᱟᱱᱟ ᱱᱟᱦᱟᱜ ᱛᱮᱦᱮᱧ ᱠᱷᱚᱱ ᱜᱮ᱾ ᱟᱫᱚ ᱚᱱᱟ ᱠᱚᱜᱮᱧ ᱫᱮᱠᱷᱟᱣ ᱟᱵᱚᱱᱟ, ᱪᱮᱫ ᱞᱮᱠᱟ ᱞᱮ ᱡᱮᱨᱮᱲ ᱵᱟᱲᱟᱭᱮᱫᱼᱟ ᱟᱨ ᱛᱤᱱᱟᱹᱜ ᱛᱤᱱᱟᱹᱜ ᱦᱚᱲ ᱞᱮ ᱡᱮᱨᱮᱲᱮᱫᱼᱟ, ᱚᱱᱟ ᱠᱚᱜᱮᱞᱤᱧ ᱫᱮᱠᱷᱟᱣ ᱟᱯᱮᱭᱟ ᱱᱟᱦᱟᱜ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱱᱚᱜᱼᱚ ᱱᱚᱝᱠᱟ ᱪᱮᱛᱟᱱ ᱨᱮ ᱢᱚᱴᱩ ᱟᱭᱳ ᱛᱟᱞᱮ᱾ ᱪᱮᱫ ᱞᱮᱠᱟᱢ ᱵᱩᱡᱷᱟᱹᱣᱮᱫᱼᱟ? ᱞᱚᱞᱚ ᱜᱮ ᱵᱩᱡᱷᱟᱹᱜ ᱠᱟᱱᱟ᱾ ᱞᱚᱞᱚ ᱜᱮ ᱵᱩᱡᱷᱟᱹᱜ ᱠᱟᱱᱟ᱾ ᱟᱨ ᱚᱱᱟ ᱫᱚᱞᱮ ᱟᱬᱜᱚ ᱜᱚᱫ ᱟᱠᱟᱜᱼᱟ᱾ ᱱᱚᱣᱟ ᱯᱟᱥᱴᱟ ᱦᱚᱸ ᱟᱛᱨᱟ ᱫᱚᱞᱮ ᱡᱚᱫ ᱟᱬᱜᱚ ᱟᱠᱟᱜᱼᱟ᱾ ᱟᱨ ᱱᱚᱛᱮ ᱨᱮ ᱵᱤᱴᱤ ᱪᱮᱫᱚᱜ ᱠᱟᱱᱟᱭ, ᱧᱮᱞ ᱫᱟᱲᱮᱭᱟᱭ ᱠᱟᱱ ᱜᱮᱭᱟ ᱵᱚ᱾ ᱪᱮᱫ ᱞᱮᱠᱟᱭ ᱜᱟᱱᱮᱜᱼᱟ ᱪᱮ ᱵᱟᱝᱟ? ᱦᱮᱸ ᱢᱟ᱾ ᱚᱱᱠᱟ ᱜᱮ ᱚᱫᱟ ᱤᱫᱤ ᱢᱮᱥᱮ ᱜᱚᱴᱟ᱾ ᱦᱳᱭ᱾ ᱟᱨ ᱚᱱᱠᱟ ᱡᱚᱛᱚ ᱦᱚᱲ ᱛᱮᱞᱮ, ᱮᱸᱜᱟ ᱦᱚᱯᱚᱱ ᱛᱮᱞᱮ ᱯᱚᱛᱟᱣᱮᱜᱼᱟ, ᱡᱮᱨᱮᱲᱮᱜᱼᱟ᱾ ᱟᱹᱣᱨᱤ ᱠᱚᱢᱯᱞᱤᱴᱚᱜᱼᱟ ᱱᱚᱣᱟ ᱚᱲᱟᱜ ᱫᱚ᱾ ᱟᱨ ᱥᱟᱢᱟᱱ ᱠᱚ ᱱᱚᱜᱼᱚ ᱱᱚᱝᱠᱟ ᱞᱮ ᱫᱚᱦᱚ ᱨᱚᱲᱚ ᱡᱷᱚᱲᱚ ᱟᱠᱟᱫ ᱛᱟᱵᱚᱱ, ᱧᱮᱞ ᱫᱟᱲᱮᱭᱟᱜ ᱠᱟᱱ ᱜᱮᱭᱟ ᱵᱚ ᱵᱟᱦᱨᱮ ᱨᱮ᱾ ᱟᱨ ᱱᱚᱛᱮ ᱨᱮ ᱡᱮᱨᱮᱲ ᱪᱟᱹᱞᱩ ᱟᱠᱟᱱᱟ᱾ ᱮ ᱫᱟᱹᱭ, ᱡᱮᱨᱮᱲ ᱯᱩᱨᱟᱹᱢ ᱥᱟᱹᱨᱫᱤ ᱟᱠᱟᱱᱟ? ᱯᱩᱨᱟᱹᱧ ᱥᱟᱹᱨᱫᱤ ᱟᱠᱟᱱᱟ᱾ ᱟᱨ ᱱᱚᱝᱠᱟ ᱵᱷᱤᱛ ᱠᱚᱞᱮ ᱡᱮᱨᱮᱲᱮᱜᱼᱟ, ᱧᱮᱞ ᱫᱟᱲᱮᱭᱟᱜ ᱠᱟᱱ ᱜᱮᱭᱟ ᱵᱚ ᱛᱟᱨ ᱠᱷᱚᱱ ᱯᱷᱮᱰ᱾ ᱟᱨ ᱚᱱᱠᱟ ᱡᱮ ᱢᱤᱥᱛᱨᱤ ᱵᱟᱹᱵᱩ ᱛᱟᱞᱮ ᱛᱮᱭᱟᱨ ᱟᱠᱟᱭ, ᱪᱮᱫ ᱤᱧ ᱞᱟᱹᱭ ᱟᱯᱮᱭᱟ, ᱩᱱᱟᱹᱜ ᱩᱥᱩᱞ ᱩᱥᱩᱞ ᱵᱷᱤᱛ ᱛᱟᱞᱮ, ᱴᱟᱺᱰᱤ ᱫᱤᱥᱚᱢ ᱚᱲᱟᱜ ᱞᱮᱠᱟ ᱵᱟᱹᱴᱤ᱾ ᱦᱮᱸ᱾ ᱵᱤᱴᱤ, ᱜᱟᱱ ᱟᱠᱟᱭ ᱪᱮ ᱵᱟᱝᱟ ᱫᱟᱹᱦᱲᱤ? ᱠᱚᱢᱮᱱᱴ ᱠᱟᱛᱮ ᱱᱟᱦᱟᱜ ᱞᱟᱹᱭ ᱯᱮ ᱛᱟᱵᱚ᱾ ᱟᱡ ᱛᱮᱜᱮ ᱱᱟᱦᱟᱜ ᱮ ᱫᱟᱹᱦᱲᱤᱭᱟᱠᱟᱱᱟ ᱟᱨ ᱮ ᱪᱷᱩᱴᱟᱹᱜ ᱠᱟᱱᱟ ᱱᱟᱦᱟᱜ ᱛᱟᱵᱚ ᱟᱡ ᱛᱮᱜᱮ᱾ ᱤᱧ ᱦᱚᱧ ᱯᱚᱛᱟᱣᱟ᱾ ᱵᱟᱪᱮᱭᱚ? ᱦᱳᱭ᱾ ᱚᱱᱠᱟ᱾ ᱟᱨ ᱩᱥᱩᱞ ᱜᱮᱭᱟ, ᱱᱚᱛᱮ ᱯᱮ ᱧᱮᱞ ᱫᱟᱲᱮᱭᱟᱭ ᱠᱟᱱ ᱜᱮᱭᱟ, ᱛᱟᱞᱮ ᱪᱷᱩᱴᱟᱹᱣ ᱟᱠᱟᱱᱟᱭ ᱠᱟᱹᱢᱤᱭᱟᱱ ᱠᱩᱲᱤ ᱠᱚ ᱪᱮᱛᱟᱱ ᱨᱮ᱾ ᱟᱨ ᱱᱚᱜᱼᱚᱭ ᱛᱟᱞᱮ ᱦᱩᱲᱩ ᱵᱚᱨᱟ ᱨᱮ ᱱᱟᱦᱟᱜ ᱫᱮᱡ ᱦᱩᱭ ᱟᱠᱟᱱᱟ᱾ ᱟᱨ ᱵᱟᱠᱷᱟᱱ ᱵᱟᱭ ᱜᱟᱱᱚᱜ ᱠᱟᱱᱟ, ᱵᱟᱸᱫᱤ ᱛᱟᱞᱮ᱾ ᱟᱞᱮ ᱫᱚᱞᱮ ᱨᱮᱸᱜᱮᱡ ᱫᱷᱟᱨᱟ ᱜᱮᱭᱟ, ᱱᱤᱱᱟᱹᱜ ᱜᱮ ᱛᱟᱞᱮᱭᱟ ᱦᱩᱲᱩ ᱠᱚᱫᱚ᱾ ᱧᱮᱞ ᱫᱟᱲᱮᱭᱟᱜ ᱠᱟᱱ ᱜᱮᱭᱟᱢ᱾ ᱪᱚᱞᱚ ᱵᱚ ᱯᱚᱛᱟᱣ ᱞᱮᱜᱮ ᱵᱟᱪᱮ᱾ ᱵᱚ ᱧᱟᱯᱟᱢ᱾ ᱱᱚᱜᱼᱚᱭ ᱱᱚᱝᱠᱟ ᱜᱮᱴᱚᱯ ᱠᱚᱫᱚ ᱛᱮᱦᱮᱧᱟᱜ ᱠᱚᱫᱚ ᱱᱟᱦᱟᱜ ᱛᱟᱵᱚ ᱡᱮᱨᱮᱲ ᱯᱚᱛᱟᱣ ᱞᱟᱹᱜᱤᱫ᱾ ᱟᱨ ᱡᱮᱨᱮᱲᱮᱜᱼᱟ ᱞᱮ, ᱱᱚᱛᱮ ᱞᱮ ᱯᱚᱛᱟᱣᱮᱜᱼᱟ᱾ ᱟᱨ ᱱᱚᱜᱼᱚ ᱱᱚᱝᱠᱟ᱾ ᱵᱤᱴᱤ, ᱥᱤᱫᱷᱟᱹ ᱥᱤᱫᱷᱟᱹ ᱡᱚᱫᱮᱜᱼᱟᱭ᱾ ᱞᱮ ᱢᱮᱛᱟᱭ ᱠᱟᱱᱟ, ᱪᱮᱫᱚᱜ ᱠᱟᱱ ᱫᱚᱭ᱾ ᱟᱭᱳ ᱵᱟᱵᱟ ᱚᱲᱟᱜ ᱨᱮᱜᱮ ᱪᱮᱫ ᱠᱟᱛᱮᱫ ᱱᱟᱦᱟᱜ ᱟᱵᱚ ᱠᱩᱲᱤ ᱦᱚᱯᱚᱱ ᱢᱟ ᱮᱴᱟᱜ ᱚᱲᱟᱜ ᱨᱮᱵᱚ ᱠᱟᱹᱢᱤᱭᱟ, ᱚᱱᱟ ᱠᱷᱟᱹᱛᱤᱨ ᱪᱮᱫ ᱦᱚᱪᱚᱣᱟᱭ ᱠᱟᱱ ᱜᱮᱭᱟᱞᱮ᱾ ᱪᱚᱞᱚ, ᱤᱧ ᱫᱚ ᱛᱟᱞᱮ ᱜᱷᱟᱹᱨᱲᱤ ᱚᱛᱟᱭᱮᱫ ᱠᱟᱹᱱᱟᱹᱧ ᱵᱟᱪᱮ? ᱥᱟᱥᱟᱵᱤᱡ᱾ ᱦᱳᱭ, ᱥᱟᱥᱟᱵᱤᱡ᱾ ᱦᱟᱯᱮ᱾ ᱜᱷᱟᱹᱨᱲᱤ ᱥᱟᱵ᱾ ᱱᱚᱜᱼᱚᱭ ᱛᱚᱨᱟ ᱜᱷᱟᱹᱨᱲᱤ᱾ ᱧᱮᱞ ᱫᱟᱲᱮᱭᱟᱜ ᱠᱟᱱ ᱜᱮᱭᱟ ᱵᱚ᱾ ᱦᱮᱸ᱾ ᱦᱟᱯᱮ, ᱟᱬᱜᱚᱱ ᱠᱟᱹᱱᱟᱹᱧ᱾ ᱦᱟᱯᱮ, ᱟᱬᱜᱚᱱ ᱢᱮ᱾ ᱟᱬᱜᱚᱱ ᱠᱟᱹᱱᱟᱹᱧ᱾ ᱦᱩᱭ ᱠᱮᱜᱼᱟᱹᱧ ᱪᱮᱛᱟᱱ ᱥᱮᱫ ᱫᱚ᱾ ᱦᱩᱭ ᱜᱚᱫ ᱟᱠᱟᱫᱼᱟᱭ ᱱᱟᱦᱟᱜ ᱪᱮᱛᱟᱱ ᱥᱮᱫ ᱫᱚ ᱛᱟᱵᱚ᱾ ᱤᱧ ᱵᱟᱹᱧ ᱫᱮᱡ ᱫᱟᱲᱮᱭᱟᱜ ᱠᱟᱱᱟ᱾ ᱤᱧ ᱫᱮᱡ ᱫᱚ ᱫᱟᱲᱮᱭᱟᱜ ᱜᱮᱭᱟ, ᱢᱟᱱᱮ ᱜᱷᱟᱹᱨᱲᱤ ᱠᱷᱚᱱ ᱦᱟᱱᱛᱮ ᱵᱟᱹᱧ ᱥᱮᱴᱮᱨ ᱫᱟᱲᱮᱭᱟᱜᱼᱟ᱾ ᱚᱱᱟ ᱠᱷᱟᱹᱛᱤᱨ ᱟᱡ ᱮ ᱢᱤᱛᱟᱹᱧ ᱠᱟᱱᱟᱭ, ᱪᱮᱛᱟᱱᱤᱧ ᱡᱚᱫ ᱟᱬᱜᱚ ᱟᱢᱟ ᱟᱨ ᱱᱚᱜᱼᱚ ᱱᱚᱝᱠᱟ᱾ ᱟᱢᱵᱟ ᱩᱢᱩᱞ ᱮ ᱫᱮᱡᱚᱜ ᱠᱟᱱᱟ᱾ ᱞᱟᱹᱭ ᱠᱟᱱ ᱜᱮᱭᱟ ᱵᱚ᱾ ᱯᱩᱨᱟᱹ ᱪᱷᱩᱴᱟᱹᱣ ᱦᱩᱭ ᱠᱟᱱᱟ᱾ ᱯᱟᱪᱮᱴᱤ᱾ ᱦᱳᱭ᱾ ᱟᱹᱰᱤ ᱠᱚᱰᱟ ᱜᱮᱞᱮ ᱪᱷᱩᱴᱟᱹᱣ ᱠᱟᱱᱟ᱾ ᱡᱳᱨᱥᱳᱨ ᱜᱮ᱾ ᱡᱳᱨᱥᱳᱨ᱾ ᱟᱨ ᱥᱮᱴᱮᱨ ᱪᱟᱵᱟ ᱤᱫᱤᱜ ᱠᱟᱱ ᱫᱚ᱾ ᱥᱮᱴᱮᱨ ᱪᱟᱵᱟ ᱤᱫᱤᱜ ᱠᱟᱱᱟ ᱫᱤᱱ ᱠᱚ᱾ ᱫᱤᱱ ᱠᱚ ᱢᱟ᱾ ᱯᱚᱛᱟᱣ ᱪᱟᱹᱞᱩ ᱟᱠᱟᱱᱟ ᱯᱩᱨᱟᱹ᱾ ᱡᱳᱨᱥᱳᱨ᱾ ᱜᱟᱱᱮᱜ ᱟᱹᱧ ᱪᱮ ᱵᱟᱝᱟ, ᱠᱚᱢᱮᱱᱴ ᱠᱟᱛᱮ ᱢᱟ ᱞᱟᱹᱭ ᱯᱮ᱾ ᱱᱚᱜᱼᱚ ᱱᱚᱝᱠᱟ ᱯᱚᱛᱟᱣ ᱪᱟᱹᱞᱩ ᱠᱟᱱᱟ, ᱡᱟᱦᱟᱸ ᱞᱮ ᱡᱮᱨᱮᱲ ᱞᱮᱫ ᱛᱟᱦᱮᱱ ᱚᱱᱟ ᱵᱷᱤᱛ, ᱚᱱᱟ ᱞᱚᱢᱵᱟ ᱪᱚᱣᱲᱟ ᱵᱷᱤᱛ ᱦᱮᱱᱟᱜ ᱛᱟᱞᱮ᱾ ᱱᱚᱜᱼᱚ ᱱᱚᱝᱠᱟ ᱞᱮ ᱯᱚᱛᱟᱣ ᱟᱠᱟᱜᱼᱟ᱾ ᱟᱨ ᱢᱤᱥᱛᱨᱤ ᱛᱟᱞᱮ ᱱᱚᱜᱼᱚ ᱱᱚᱝᱠᱟᱭ ᱪᱟᱹᱞᱩ ᱟᱠᱟᱜᱼᱟ ᱢᱟᱪᱮ᱾ ᱦᱳᱭ᱾ ᱯᱟᱹᱲᱞᱟᱹ ᱠᱟᱜ ᱠᱟᱱᱟᱭ᱾ ᱚᱱᱟ ᱮᱦᱚᱵ ᱜᱚᱫ ᱟᱠᱟᱫ ᱯᱟᱹᱲᱞᱟᱹᱠ ᱫᱚ, ᱟᱨ ᱯᱩᱸᱰᱟᱜ, ᱥᱟᱥᱟᱝᱟᱜ ᱟᱨ ᱦᱮᱸᱫᱮᱭᱟᱜ ᱟᱨ ᱞᱟᱛᱟᱨ ᱛᱮ ᱟᱨᱟᱜᱟᱜ ᱯᱟᱹᱲᱞᱟᱹᱠ ᱠᱟᱛᱮ ᱯᱚᱛᱟᱣᱮᱫ ᱛᱟᱞᱮᱭᱟᱭ᱾ ᱦᱳᱭ, ᱵᱟᱝᱠᱷᱟᱱ ᱫᱚ ᱵᱮᱥ ᱵᱟᱭ ᱧᱮᱞᱚᱜ ᱠᱟᱱ ᱫᱚ᱾ ᱟᱨ ᱵᱷᱤᱰᱤᱭᱳ ᱠᱚ ᱱᱟᱦᱟᱜ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱠᱚᱫᱚ ᱟᱞᱚᱯᱮ ᱦᱤᱲᱤᱧ ᱢᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ᱾